ᱪᱟᱞᱟᱣᱮᱱ ᱱᱚᱵᱷᱮᱢᱵᱚᱨ ᱢᱟᱥᱚ 6 ᱛᱟᱹᱨᱤᱠᱷ, ᱢᱮᱱᱫᱚ ᱥᱚᱦᱨᱟᱭ ᱵᱚᱸᱜᱟ ᱠᱩᱱᱟᱹᱢᱤ ᱢᱤᱫ ᱫᱤᱱ ᱢᱟᱲᱟᱝ ᱨᱮ ᱨᱚᱦᱚᱲ ᱜᱟᱰᱟ ᱵᱨᱟᱠᱮᱴ ᱨᱮ ᱥᱩᱠᱞᱟᱠᱷᱟᱲᱤ ᱟᱛᱳ ᱨᱮ ᱢᱟᱜ ᱢᱚᱬᱮ ᱵᱚᱸᱜᱟ ᱦᱩᱭᱮᱱᱟ᱾ ᱱᱚᱣᱟ ᱟᱛᱳ ᱨᱮᱫᱚ 5 ᱥᱮᱨᱢᱟ ᱨᱮ ᱢᱤᱫ ᱫᱮᱠᱷᱟ ᱢᱟᱜ ᱢᱚᱬᱮ ᱫᱚᱥᱚᱱ ᱦᱩᱭᱩᱜᱼᱟ, ᱵᱟ ᱢᱟᱨᱟᱝ ᱵᱚᱸᱜᱟ ᱦᱩᱭᱩᱜᱼᱟ᱾ ᱱᱚᱣᱟ ᱵᱚᱸᱜᱟ ᱨᱮᱫᱚ ᱯᱩᱭᱞᱩ ᱦᱤᱞᱳᱜ ᱡᱟᱦᱮᱨ ᱵᱚᱸᱜᱟ ᱠᱚᱠᱚ ᱩᱢ ᱠᱚᱣᱟ ᱟᱨ ᱡᱟᱦᱮᱨ ᱥᱟᱹᱲᱤᱢ ᱠᱚ ᱫᱟᱞᱚᱵᱟ᱾ ᱧᱤᱫᱟᱹ ᱫᱚ ᱱᱟᱭᱠᱮ ᱚᱲᱟᱜ ᱨᱮ ᱡᱟᱹᱛᱩᱨ ᱠᱚ ᱮᱱᱮᱡᱟ᱾ ᱫᱚᱥᱟᱨ ᱦᱤᱞᱳᱜ ᱥᱮᱛᱟᱜ ᱨᱮ ᱱᱟᱭᱠᱮ ᱵᱟᱵᱟ ᱥᱟᱶᱛᱮ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱟᱹᱛᱩ ᱦᱚᱲ ᱠᱚ ᱟᱨ ᱨᱩᱢ ᱵᱚᱸᱜᱟ ᱠᱚ ᱥᱟᱶᱛᱮ ᱱᱟᱭᱠᱮ ᱚᱲᱟᱜ ᱠᱷᱚᱱ ᱵᱚᱸᱜᱟ ᱥᱚᱡᱽ ᱠᱚ ᱥᱟᱵ ᱠᱟᱛᱮᱫ ᱮᱱᱮᱡ ᱮᱱᱮᱡ ᱛᱮ ᱡᱟᱦᱮᱨ ᱜᱟᱲ ᱠᱚ ᱥᱮᱱᱚᱜᱼᱟ᱾ ᱡᱟᱦᱮᱨ ᱨᱮ ᱨᱩᱢ ᱟᱠᱟᱱ ᱵᱚᱸᱜᱟ ᱠᱚ ᱛᱩᱞᱩᱡ ᱢᱤᱫᱴᱟᱝ ᱜᱚᱞᱟ ᱵᱚᱫᱟ, ᱜᱚᱞᱟ ᱯᱟᱹᱴᱷᱤ, ᱯᱩᱸᱰ ᱵᱚᱫᱟ ᱟᱨ ᱢᱤᱫᱴᱟᱝ ᱥᱩᱠᱨᱤ, ᱚᱱᱟ ᱥᱟᱶᱛᱮ ᱟᱨ ᱥᱤᱢ ᱠᱚ ᱡᱮ ᱡᱟᱦᱟᱨ ᱡᱟᱦᱮᱨ ᱛᱷᱟᱱ ᱨᱮᱠᱚ ᱵᱚᱸᱜᱟ ᱠᱚᱣᱟ᱾ ᱥᱚᱲᱮ ᱠᱚ ᱡᱚᱢ ᱵᱟᱲᱟ ᱠᱟᱛᱮ ᱛᱟᱨᱟᱥᱤᱧ ᱚᱠᱛᱚ ᱡᱟᱦᱮᱨ ᱠᱚ ᱮᱱᱮᱡᱟ᱾ ᱥᱟᱶᱛᱮ ᱨᱩᱢ ᱵᱚᱸᱜᱟ ᱥᱟᱶ ᱱᱟᱭᱠᱮ ᱚᱲᱟᱜ ᱠᱚ ᱨᱩᱣᱟᱹᱲᱟ᱾ ᱨᱚᱦᱚᱲ ᱜᱟᱰᱟ ᱟᱹᱛᱩ ᱫᱚ ᱟᱹᱰᱤ ᱨᱟᱹᱥᱤ ᱟᱹᱛᱩ ᱠᱟᱱᱟ᱾ ᱤᱱᱟᱹ ᱦᱤᱞᱳᱜ ᱫᱚ ᱢᱤᱫ ᱧᱤᱫᱟᱹ ᱠᱚ ᱮᱱᱮᱡ ᱟᱸᱜᱟ ᱠᱮᱜᱼᱟ᱾ ᱟᱰᱮ ᱴᱚᱞᱟ ᱨᱤᱱ ᱮᱱᱮᱡ ᱨᱩᱥᱤᱠᱟ ᱠᱚ ᱥᱮᱴᱮᱨ ᱠᱟᱛᱮ ᱫᱚᱢᱮ ᱠᱚ ᱮᱱᱮᱡ ᱠᱮᱜᱼᱟ᱾ ᱨᱚᱦᱚᱲ ᱜᱟᱰᱟ ᱟᱹᱛᱩ ᱨᱤᱱ ᱢᱤᱫ ᱱᱟᱭᱠᱮ ᱵᱟᱵᱟ ᱥᱚᱢᱨᱟᱭ ᱢᱩᱨᱢᱩ, ᱯᱟᱨᱟᱱᱤᱠ ᱵᱟᱵᱟ ᱞᱚᱠᱷᱢᱚᱬ ᱢᱩᱨᱢᱩ, ᱜᱚᱰᱮᱛ ᱵᱟᱵᱟ ᱥᱤᱝᱨᱟᱹᱭ ᱢᱟᱨᱰᱤ, ᱡᱚᱜᱽ ᱢᱟᱹᱡᱷᱤ ᱵᱟᱵᱟ ᱠᱟᱨᱟᱱ ᱢᱩᱨᱢᱩ ᱥᱟᱶᱛᱮ ᱟᱹᱛᱩ ᱦᱚᱲ ᱛᱩᱞᱩᱡ ᱢᱟᱜ ᱢᱚᱬᱮ ᱵᱚᱸᱜᱟ ᱠᱟᱹᱢᱤ ᱦᱚᱨᱟ ᱠᱚ ᱥᱟᱹᱛ ᱠᱮᱜᱼᱟ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾